ᱡᱚᱛᱚ ᱠᱚ ᱡᱚᱦᱟᱨ ᱜᱮ᱾ ᱛᱮᱦᱮᱧ ᱟᱯᱮ ᱠᱚ ᱞᱟᱹᱜᱤᱫ ᱢᱤᱫᱴᱮᱱ ᱟᱹᱰᱤ ᱤᱭᱩᱡᱽᱯᱷᱩᱞ ᱵᱷᱤᱰᱤᱭᱳᱧ ᱵᱮᱱᱟᱣ ᱠᱟᱫᱟ, ᱪᱮᱫᱟᱜ ᱥᱮ ᱱᱚᱣᱟ ᱵᱷᱤᱰᱤᱭᱳ ᱨᱮᱯᱮ ᱪᱮᱫᱟ ᱪᱮᱫ ᱞᱮᱠᱟᱛᱮ ᱟᱵᱚᱣᱟᱜ ᱤᱱᱴᱟᱨᱱᱮᱴ ᱨᱮᱱᱟᱜ ᱥᱯᱤᱰ ᱵᱚᱱ ᱰᱷᱮᱨ ᱫᱟᱲᱮᱭᱟᱜᱼᱟ᱾ ᱟᱵᱚ ᱥᱟᱱᱟᱢ ᱦᱚᱲ ᱜᱮ ᱵᱷᱤᱰᱤᱭᱳ ᱵᱚᱱ ᱛᱤᱱ ᱨᱮᱵᱚᱱ ᱟᱯᱞᱳᱰᱟ, ᱩᱱ ᱥᱚᱢᱚᱭ ᱥᱯᱤᱰ ᱵᱚᱱ ᱧᱮᱞᱟ ᱟᱹᱰᱤ ᱥᱞᱳ ᱪᱟᱞᱟᱜᱼᱟ, ᱢᱮᱱᱠᱷᱟᱱ ᱤᱧ ᱛᱮᱦᱮᱧ ᱱᱚᱝᱠᱟᱱ ᱴᱨᱤᱠ ᱤᱧ ᱞᱟᱹᱭ ᱵᱚᱱᱟ, ᱚᱱᱟ ᱴᱨᱤᱠ ᱯᱮ ᱤᱭᱩᱡᱽ ᱞᱮᱠᱷᱟᱱ ᱟᱹᱰᱤ ᱩᱥᱟᱹᱨᱟ ᱟᱯᱮ ᱵᱷᱤᱰᱤᱭᱳ ᱯᱮ ᱟᱯᱞᱳᱰ ᱫᱟᱲᱮᱭᱟᱜᱼᱟ᱾ ᱪᱮᱛᱟᱱ ᱨᱮ ᱤᱱᱴᱟᱨᱱᱮᱴ ᱨᱮᱱᱟᱜ ᱥᱯᱤᱰ ᱯᱮ ᱧᱮᱞ ᱫᱟᱲᱮᱭᱟᱜ ᱠᱟᱱᱟ ᱛᱤᱱᱟᱹᱜ ᱥᱞᱳ ᱪᱟᱞᱟᱜ ᱠᱟᱱᱟ᱾ ᱱᱤᱛᱚᱜ ᱢᱤᱫᱴᱮᱱ ᱱᱟᱢᱵᱟᱨ ᱤᱧ ᱰᱟᱭᱮᱞᱟ ᱟᱨ ᱤᱱᱟᱹ ᱱᱟᱢᱵᱟᱨ ᱨᱮ ᱰᱟᱭᱮᱞ ᱛᱟᱭᱱᱚᱢ ᱯᱮ ᱧᱮᱞ ᱫᱟᱲᱮᱭᱟᱜᱼᱟ ᱱᱚᱣᱟ ᱥᱯᱤᱰ ᱫᱚ ᱟᱨᱦᱚᱸ 10 ᱜᱩᱱᱟ ᱰᱷᱮᱨᱚᱜᱼᱟ᱾ ᱟᱵᱚ ᱥᱤᱢᱯᱚᱞᱤ ᱰᱟᱭᱮᱞ ᱯᱮᱰ ᱨᱮᱵᱚᱱ ᱪᱟᱞᱟᱜᱼᱟ ᱟᱨ ᱚᱸᱰᱮ ᱠᱷᱚᱱ 198 ᱵᱚᱱ ᱰᱟᱭᱮᱞᱟ ᱟᱨ ᱰᱟᱭᱮᱞ ᱯᱚᱨᱮ ᱵᱚᱱ ᱧᱮᱞ ᱫᱟᱲᱮᱭᱟᱜ ᱠᱟᱱᱟ ᱟᱵᱚᱣᱟᱜ ᱥᱯᱤᱰ, ᱚᱠᱟᱴᱟᱜ ᱥᱯᱤᱰ ᱛᱟᱦᱮᱱ ᱤᱱᱴᱟᱨᱱᱮᱴ ᱨᱮᱱᱟᱜ, ᱚᱱᱟ ᱥᱯᱤᱰ ᱫᱚ 10 ᱜᱩᱱᱟ ᱟᱨᱦᱚᱸ ᱰᱷᱮᱨᱚᱜ ᱛᱟᱵᱚᱱᱟ᱾ ᱪᱮᱛᱟᱱ ᱨᱮ ᱥᱯᱤᱰ ᱧᱮᱞᱚᱜ ᱠᱟᱱᱟ, ᱤᱧ ᱡᱩᱢ ᱠᱟᱛᱮ ᱚᱱᱟ ᱥᱯᱤᱰ ᱤᱧ ᱩᱫᱩᱜ ᱵᱚᱱ ᱠᱟᱱᱟ ᱛᱤᱱᱟᱹᱜ ᱥᱯᱤᱰ ᱪᱟᱞᱟᱜ ᱠᱟᱱᱟ ᱢᱮᱱ ᱠᱟᱛᱮ᱾ ᱟᱯᱮ ᱰᱟᱭᱮᱞ ᱠᱟᱛᱮ ᱪᱮᱫ ᱦᱚᱸ ᱵᱟᱝ ᱪᱮᱠᱟ ᱡᱟᱹᱨᱩᱲ ᱛᱟᱯᱮᱭᱟ, ᱟᱯᱮ ᱮᱠᱮᱱ ᱩᱱᱠᱩ ᱠᱟᱥᱴᱚᱢᱟᱨ ᱛᱩᱞᱩᱡ ᱩᱞᱡᱷᱟᱹᱣ ᱛᱟᱦᱮᱱ ᱦᱩᱭᱩᱜ ᱛᱟᱯᱮᱭᱟ, ᱢᱟᱱᱮ ᱡᱟᱥᱴ ᱠᱟᱥᱴᱚᱢᱟᱨ ᱥᱚᱸᱜᱮ ᱞᱟᱭᱤᱱ ᱨᱮ ᱛᱟᱦᱮᱱ ᱦᱩᱭᱩᱜ ᱛᱟᱵᱚᱱᱟ᱾ ᱛᱤᱱᱟᱹᱜ ᱜᱷᱟᱹᱲᱤᱡ ᱵᱚᱱ ᱛᱟᱦᱮᱸ ᱫᱟᱲᱮᱭᱟᱜ ᱠᱟᱱᱟ, ᱤᱱᱟᱹᱜ ᱜᱷᱟᱹᱲᱤᱡ ᱜᱮ ᱟᱵᱚᱣᱟᱜ ᱥᱯᱤᱰ ᱫᱚ ᱰᱷᱮᱨᱚᱜ ᱠᱟᱱᱟ᱾ ᱪᱮᱛᱟᱱ ᱨᱮᱯᱮ ᱧᱮᱞ ᱫᱟᱲᱮᱭᱟᱜ ᱠᱟᱱᱟ 1 Mbps ᱪᱟᱞᱟᱜ ᱠᱟᱱᱟ ᱯᱟᱨ ᱥᱮᱠᱮᱱᱰ᱾ ᱱᱤᱛᱚᱜ ᱱᱚᱣᱟ ᱠᱟᱥᱴᱚᱢᱟᱨᱟᱜ ᱠᱚᱞ ᱱᱚᱣᱟᱧ ᱠᱟᱴᱟᱣᱟ ᱟᱨ ᱱᱚᱣᱟ ᱠᱟᱴᱟᱣ ᱛᱟᱭᱚᱢ ᱯᱮ ᱧᱮᱞᱟ ᱡᱮ ᱚᱠᱟᱴᱟᱜ ᱥᱯᱤᱰ ᱛᱟᱦᱮᱸ ᱠᱟᱱ, ᱚᱱᱟ ᱥᱯᱤᱰ ᱫᱚ ᱠᱚᱢ ᱦᱤᱡᱩᱜ ᱠᱟᱱᱟ ᱱᱤᱛᱚᱜ ᱫᱚ᱾ ᱟᱨ ᱛᱤᱱ ᱥᱚᱢᱚᱭ ᱟᱵᱚ ᱵᱷᱤᱰᱤᱭᱳ ᱵᱚᱱ ᱟᱯᱞᱳᱰᱟ, ᱩᱱ ᱥᱚᱢᱚᱭ ᱡᱩᱫᱤ ᱱᱚᱣᱟ ᱴᱨᱤᱠ ᱵᱚᱱ ᱤᱭᱩᱡᱟ, ᱛᱚᱵᱮ ᱟᱹᱰᱤ ᱩᱥᱟᱹᱨᱟ ᱟᱵᱚᱣᱟᱜ ᱵᱷᱤᱰᱤᱭᱳ ᱫᱚ ᱟᱯᱞᱳᱰᱤᱝ ᱦᱩᱭᱩᱜ ᱛᱟᱵᱚᱱᱟ᱾ ᱛᱚᱵᱮ ᱱᱤᱛᱚᱜ ᱟᱨᱦᱚᱸᱧ ᱩᱫᱩᱜ ᱟᱯᱮ ᱠᱟᱱᱟ ᱡᱮ ᱪᱮᱫ ᱞᱮᱠᱟᱛᱮ ᱥᱯᱤᱰ ᱟᱨᱦᱚᱸ ᱰᱷᱮᱨᱚᱜ ᱠᱟᱱᱟ᱾ ᱱᱤᱛᱚᱜ ᱯᱮ ᱧᱮᱞ ᱫᱟᱲᱮᱭᱟᱜᱼᱟ ᱟᱨᱦᱚᱸ ᱥᱯᱤᱰ ᱰᱷᱮᱨᱚᱜᱼᱟ᱾ ᱱᱤᱛᱚᱜ ᱵᱚᱱ ᱧᱮᱞ ᱫᱟᱲᱮᱭᱟᱜ ᱠᱟᱱᱟ 100 kbps ᱪᱟᱞᱟᱜ ᱠᱟᱱᱟ᱾ ᱟᱨ ᱱᱤᱛᱚᱜ ᱤᱧ ᱱᱩᱠᱩ ᱠᱟᱥᱴᱚᱢᱟᱨ ᱴᱷᱮᱱ ᱯᱷᱳᱱ ᱛᱟᱭᱚᱢ ᱯᱮ ᱧᱮᱞᱟ ᱡᱮ 1 Mbps ᱪᱟᱞᱟᱜᱼᱟ ᱯᱟᱨ ᱥᱮᱠᱮᱱᱰ᱾ ᱟᱨ ᱱᱤᱛᱚᱜ ᱯᱮ ᱧᱮᱞ ᱫᱟᱲᱮᱭᱟᱜ ᱠᱟᱱᱟ 1.5 Mbps ᱪᱟᱞᱟᱜ ᱠᱟᱱᱟ ᱥᱮ 2 Mbps ᱦᱚᱸ ᱯᱟᱨ ᱥᱮᱠᱮᱱᱰ ᱦᱚᱸ ᱪᱟᱞᱟᱣ ᱫᱟᱲᱮᱭᱟᱜᱼᱟ᱾ ᱛᱚᱵᱮ ᱟᱵᱚ ᱱᱚᱣᱟ ᱴᱨᱤᱠ ᱤᱭᱩᱡᱽ ᱠᱟᱛᱮ ᱟᱵᱚᱣᱟᱜ ᱟᱯᱞᱳᱰᱤᱝ ᱥᱯᱤᱰ ᱵᱚᱱ ᱤᱱᱠᱨᱤᱡᱽ ᱫᱟᱲᱮᱭᱟᱜᱼᱟ ᱥᱮ ᱵᱚᱱ ᱰᱟᱵᱚᱞ ᱫᱟᱲᱮᱭᱟᱜᱼᱟ᱾ ᱱᱮᱠᱥᱴ ᱵᱷᱤᱰᱤᱭᱳ ᱱᱟᱦᱟᱜ ᱤᱧ ᱟᱯᱞᱳᱰᱟ ᱠᱨᱳᱢ ᱠᱷᱚᱱ ᱪᱮᱫ ᱞᱮᱠᱟ ᱰᱟᱣᱩᱱᱞᱳᱰᱤᱝ ᱥᱯᱤᱰ ᱵᱚᱱ ᱵᱟᱲᱦᱟᱣ ᱫᱟᱲᱮᱭᱟᱜᱼᱟ ᱥᱮ ᱟᱵᱚ ᱡᱟᱦᱟᱸᱴᱟᱜ ᱜᱮᱵᱚᱱ ᱰᱟᱣᱩᱱᱞᱳᱰ ᱢᱩᱵᱷᱤ ᱥᱮ ᱵᱷᱤᱰᱤᱭᱳ, ᱚᱱᱟ ᱨᱮᱱᱟᱜ ᱥᱯᱤᱰ ᱪᱮᱫ ᱞᱮᱠᱟ ᱵᱚᱱ ᱵᱟᱲᱦᱟᱣ ᱫᱟᱲᱮᱭᱟᱜᱼᱟ, ᱚᱱᱟ ᱨᱮᱱᱟᱜ ᱵᱷᱤᱰᱤᱭᱳ ᱦᱤᱡᱩᱜᱼᱟ᱾ ᱛᱚ ᱚᱱᱟ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱴᱤᱯᱟᱹᱣ ᱫᱚᱦᱚ ᱠᱟᱜ ᱛᱟᱵᱚᱱ ᱯᱮ᱾ ᱡᱩᱫᱤ ᱱᱚᱣᱟ ᱵᱷᱤᱰᱤᱭᱳ ᱤᱭᱩᱡᱽᱯᱷᱩᱞ ᱯᱮ ᱵᱩᱡᱷᱟᱹᱣ ᱠᱮᱫ ᱠᱷᱟᱱ ᱵᱷᱤᱰᱤᱭᱳ ᱞᱟᱭᱤᱠ ᱠᱟᱜ ᱛᱟᱵᱚᱱ ᱯᱮ, ᱥᱮᱭᱟᱨ ᱛᱟᱵᱚᱱ ᱯᱮ ᱟᱨ ᱪᱮᱱᱮᱞ ᱨᱮ ᱱᱟᱣᱟ ᱜᱮᱯᱮ ᱦᱮᱡ ᱞᱮᱱ ᱠᱷᱟᱱ ᱪᱮᱱᱮᱞ ᱥᱟᱵᱥᱠᱨᱟᱭᱤᱵ ᱠᱟᱛᱮ ᱥᱩᱨ ᱨᱮ ᱵᱮᱞ ᱟᱭᱠᱚᱱ ᱴᱤᱯᱟᱹᱣ ᱫᱚᱦᱚ ᱠᱟᱜ ᱛᱟᱵᱚᱱ ᱯᱮ, ᱡᱮᱢᱚᱱ ᱡᱟᱦᱟᱸ ᱛᱤ ᱨᱮᱜᱮ ᱱᱚᱝᱠᱟᱱᱟᱜ ᱵᱷᱤᱰᱤᱭᱳᱧ ᱟᱯᱞᱳᱰ ᱡᱚᱛᱚ ᱠᱷᱚᱱ ᱞᱟᱦᱟ ᱨᱮ ᱟᱯᱮ ᱯᱮ ᱧᱮᱞ ᱫᱟᱲᱮ ᱛᱟᱵᱚᱱᱟ᱾ ᱢᱟ ᱛᱚᱵᱮ ᱧᱟᱯᱟᱢ ᱵᱚᱱ ᱦᱟᱸᱜ ᱢᱤᱫᱴᱮᱱ ᱱᱟᱣᱟ ᱵᱷᱤᱰᱤᱭᱳ ᱨᱮ ᱱᱟᱣᱟ ᱟᱯᱰᱮᱴ ᱥᱚᱸᱜᱮ ᱛᱮ᱾ ᱛᱟᱵ ᱛᱟᱠ ᱠᱮ ᱞᱤᱭᱮ ᱢᱟ ᱡᱚᱛᱚ ᱠᱚ ᱡᱚᱦᱟᱨ᱾